ᱜᱩᱞᱟᱹᱵ ᱵᱟᱦᱟ ᱨᱩᱯ ᱟᱢᱟᱜ ᱪᱤᱠᱟᱹᱬ ᱪᱤᱠᱟᱹᱬ ᱡᱚᱦᱟ᱾ ᱡᱟᱹᱢᱨᱤ ᱪᱤᱢᱲᱤ ᱞᱩᱴᱤ ᱢᱟᱛᱚᱢ ᱡᱮᱨᱮᱲ ᱯᱚᱛᱟᱣ ᱟᱠᱟᱫ᱾ ᱥᱮᱠᱮᱡ ᱥᱮᱠᱮᱡ ᱪᱩᱲᱤ ᱠᱟᱥᱚ ᱵᱟᱸᱫᱮ ᱥᱟᱹᱲᱤ᱾ ᱠᱚᱞᱥᱟ ᱦᱟᱛᱮᱢ ᱛᱟᱲᱟᱢ ᱠᱮᱫᱟ ᱮᱱᱟ ᱜᱚᱲᱚᱢ ᱠᱩᱲᱤ᱾ ᱫᱮᱞᱟᱱᱟ ᱫᱮᱞᱟᱱᱟ ᱜᱚᱲᱚᱢ ᱢᱮᱱᱟᱜᱼᱟ ᱵᱩᱞᱮᱴ ᱜᱟᱹᱰᱤ᱾ ᱫᱮᱞᱟᱱᱟ ᱫᱮᱞᱟᱱᱟ ᱜᱚᱲᱚᱢ ᱢᱮᱱᱟᱜᱼᱟ ᱵᱩᱞᱮᱴ ᱜᱟᱹᱰᱤ᱾ ᱫᱮᱞᱟᱱᱟ᱾ ᱯᱤᱨᱤᱞ ᱯᱤᱨᱤᱞ ᱚᱴᱟᱝᱚᱜᱼᱟ ᱤᱧᱟᱜ ᱟᱪᱟᱨ ᱥᱟᱹᱲᱤ᱾ ᱦᱟᱨᱟ ᱨᱟᱛᱟ ᱠᱚᱲᱟ ᱟᱹᱰᱤ ᱜᱮᱢ ᱥᱮᱬᱟ᱾ ᱫᱮᱡᱚᱜ ᱢᱟ ᱥᱟᱱᱟᱧᱟ ᱜᱚᱲᱚᱢ ᱢᱮᱱᱟᱜ ᱛᱤᱧᱟ ᱟᱥᱟ᱾ ᱪᱟᱹᱞᱩᱭ ᱢᱮ, ᱪᱟᱹᱞᱩᱭ ᱢᱮ ᱜᱚᱲᱚᱢ ᱟᱢᱟᱜ ᱵᱩᱞᱮᱴ ᱜᱟᱹᱰᱤ᱾ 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 ᱵᱚᱱᱛᱚᱞᱟ ᱨᱤᱱ ᱫᱮᱥᱤ ᱠᱚᱲᱟ ᱫᱟᱨᱮ ᱢᱩᱰᱷᱟᱹᱫ ᱞᱮᱠᱟᱭᱟ᱾ ᱪᱮᱫ ᱡᱚᱢ ᱛᱮᱢ ᱛᱮᱭᱟᱨ ᱠᱮᱜᱼᱟ ᱱᱚᱣᱟ ᱡᱷᱟᱠᱟᱥ ᱵᱚᱰᱤ ᱛᱟᱢ? ᱥᱟᱠᱟᱢ ᱯᱚᱴᱚᱢ ᱦᱟᱣᱨᱤᱫ ᱟᱨ ᱛᱤᱨᱤᱞ ᱛᱟᱨᱚᱵ ᱡᱚᱢ ᱛᱮ, ᱥᱮᱸᱫᱽᱨᱟ ᱡᱚᱜᱟᱲ ᱥᱟᱹᱞ ᱡᱤᱞ ᱟᱨ ᱪᱟᱥ ᱠᱟᱹᱢᱤ ᱨᱮ ᱠᱷᱟᱴᱟᱣ ᱛᱮ᱾ ᱮᱭ ᱵᱚᱱᱛᱚᱞᱟ ᱨᱤᱱ ᱫᱮᱥᱤ ᱠᱚᱲᱟ ᱫᱟᱨᱮ ᱢᱩᱰᱷᱟᱹᱫ ᱞᱮᱠᱟᱭᱟ᱾ ᱪᱮᱫ ᱡᱚᱢ ᱛᱮᱢ ᱛᱮᱭᱟᱨ ᱠᱮᱜᱼᱟ ᱱᱚᱣᱟ ᱡᱷᱟᱠᱟᱥ ᱵᱚᱰᱤ ᱛᱟᱢ? ᱥᱟᱠᱟᱢ ᱯᱚᱴᱚᱢ ᱦᱟᱣᱨᱤᱫ ᱟᱨ ᱛᱤᱨᱤᱞ ᱛᱟᱨᱚᱵ ᱡᱚᱢ ᱛᱮ, ᱥᱮᱸᱫᱽᱨᱟ ᱡᱚᱜᱟᱲ ᱥᱟᱹᱞ ᱡᱤᱞ ᱟᱨ ᱪᱟᱥ ᱠᱟᱹᱢᱤ ᱨᱮ ᱠᱷᱟᱴᱟᱣ ᱛᱮ᱾ ᱦᱟᱨᱟ ᱨᱟᱛᱟ ᱠᱚᱲᱟ ᱟᱹᱰᱤ ᱜᱮᱢ ᱥᱮᱬᱟ, ᱫᱮᱡᱚᱜ ᱢᱟ ᱥᱟᱱᱟᱧᱟ ᱜᱚᱲᱚᱢ ᱢᱮᱱᱟᱜ ᱛᱤᱧᱟ ᱟᱥᱟ᱾ ᱪᱟᱹᱞᱩᱭ ᱢᱮ, ᱪᱟᱹᱞᱩᱭ ᱢᱮ ᱜᱚᱲᱚᱢ ᱟᱢᱟᱜ ᱵᱩᱞᱮᱴ ᱜᱟᱹᱰᱤ᱾ ᱤᱧ ᱫᱚ ᱦᱩᱭᱩᱜ ᱠᱟᱹᱱᱟᱹᱧ ᱥᱩᱱᱫᱚᱨ ᱢᱟᱱᱰᱤ, ᱟᱨ ᱮᱨᱟ ᱛᱤᱧ ᱫᱚ ᱦᱩᱭᱩᱜ ᱠᱟᱱᱟᱭ ᱥᱚᱨᱚᱞᱟ ᱢᱟᱱᱰᱤ᱾ ᱨᱮᱞ ᱨᱮᱜᱮᱧ ᱪᱟᱹᱠᱨᱤ ᱠᱟᱱᱟ, ᱤᱧ ᱦᱚᱸ ᱠᱷᱮᱞᱳᱰ ᱫᱟᱨᱟᱭ ᱛᱮᱜᱮ ᱦᱟᱸᱜ ᱤᱧ ᱦᱚᱸ ᱪᱟᱹᱠᱨᱤ ᱫᱚᱧ ᱧᱟᱢ ᱞᱮᱫᱟ᱾ ᱤᱧ ᱫᱚ ᱵᱮᱥᱤᱨ ᱵᱷᱟᱜᱽ ᱫᱚ ᱢᱟᱱᱮ ᱠᱷᱮᱞ ᱡᱚᱠᱷᱚᱱ ᱜᱤᱧ ᱟᱨᱟᱢᱵᱚ ᱟᱠᱟᱫᱟ, ᱥᱮᱨᱢᱟ ᱠᱷᱮᱞ ᱯᱚᱨ ᱠᱷᱟᱱ ᱜᱮ ᱨᱮᱞ ᱨᱤᱧ ᱥᱮᱨᱢᱟ ᱟᱫᱚ ᱨᱮᱞ ᱨᱮᱜᱮ ᱵᱟᱨ ᱥᱮᱨᱢᱟ ᱫᱚ ᱚᱱᱮ ᱥᱟᱞᱠᱤᱭᱟ ᱥᱚᱨᱮᱥ ᱞᱤᱧ ᱠᱷᱮᱞ ᱞᱮᱫ ᱛᱟᱦᱮᱸᱫ, ᱛᱟᱨᱯᱚᱨᱮ ᱚᱸᱰᱮ ᱠᱷᱚᱱ ᱜᱮ ᱰᱟᱭᱨᱮᱠᱴ ᱨᱮᱞ ᱨᱮᱠᱚ ᱦᱟᱛᱟᱣ ᱠᱮᱫ ᱞᱤᱧ᱾ ᱛᱟᱨᱯᱚᱨᱮ ᱟᱹᱵᱤᱱ ᱵᱤᱱ ᱠᱷᱮᱞ ᱟᱠᱟᱫᱟ ᱥᱩᱱᱫᱚᱨ ᱵᱟᱹᱵᱩ, ᱚᱱᱟ ᱠᱟᱹᱴᱤᱡ ᱞᱟᱹᱭ ᱵᱤᱱ᱾ ᱟᱹᱞᱤᱧ ᱫᱚ ᱵᱟᱦᱨᱮ ᱫᱤᱥᱚᱢ ᱫᱚ ᱥᱮᱨᱚᱠᱚᱢ ᱫᱚ ᱵᱟᱹᱞᱤᱧ ᱪᱟᱞᱟᱣ ᱠᱟᱱᱟ, ᱚᱱᱟ ᱱᱮᱯᱟᱞ, ᱵᱷᱩᱴᱟᱱ ᱤᱭᱟᱹ ᱠᱚᱜᱮ ᱞᱤᱧ ᱪᱟᱞᱟᱣ ᱵᱟᱲᱟ ᱟᱠᱟᱱᱟ᱾ ᱟᱨ ᱢᱚᱴᱟᱢᱩᱴᱤ ᱫᱤᱥᱚᱢ ᱫᱚ ᱢᱚᱴᱟᱢᱩᱴᱤ ᱞᱤᱧ ᱠᱷᱮᱞ ᱟᱠᱟᱫ ᱜᱮᱭᱟ, ᱫᱤᱞᱞᱤ, ᱵᱚᱢᱵᱮ᱾ ᱟᱨ ᱠᱞᱟᱵᱽ, ᱚᱠᱟ ᱠᱞᱟᱵᱽ? ᱟᱫᱚ ᱛᱟᱨᱯᱚᱨᱮ ᱠᱷᱚᱱ ᱜᱮ ᱨᱮᱞ ᱨᱮᱜᱮ ᱢᱮᱱᱟᱜ ᱞᱤᱧᱟ᱾ ᱠᱮᱯᱴᱮᱱ ᱵᱤᱱ ᱛᱟᱦᱮᱸ ᱠᱟᱱᱟ, ᱟᱹᱰᱤ ᱫᱤᱱ ᱠᱮᱯᱴᱮᱱ ᱵᱤᱱ ᱛᱟᱦᱮᱸ ᱠᱟᱱᱟ? ᱦᱳᱭ, ᱠᱮᱯᱴᱮᱱ ᱠᱚᱦᱚᱸ ᱞᱤᱧ ᱛᱟᱦᱮᱸ ᱠᱟᱱᱟ᱾ ᱟᱹᱰᱤ ᱫᱤᱱ ᱛᱟᱦᱮᱸ ᱠᱟᱱᱟ, ᱟᱹᱰᱤ ᱫᱤᱱ ᱵᱟᱝ, ᱟᱹᱰᱤ ᱫᱤᱱ᱾ ᱟᱫᱚ ᱵᱷᱟᱨᱚᱛ ᱫᱤᱥᱚᱢ ᱫᱚ ᱢᱚᱴᱟᱢᱩᱴᱤ ᱜᱚᱴᱟ ᱜᱮᱞᱤᱧ, ᱫᱤᱞᱞᱤ, ᱵᱚᱢᱵᱮ ᱜᱚᱴᱟ ᱜᱮ ᱟᱨᱠᱤ, ᱦᱟᱱᱟ ᱠᱚᱪᱟ ᱱᱚᱣᱟ ᱠᱚᱪᱟ ᱜᱚᱴᱟ ᱜᱮᱞᱤᱧ ᱪᱟᱞᱟᱣ ᱵᱟᱲᱟ ᱟᱠᱟᱱᱟ᱾ ᱟᱨ ᱢᱤᱫᱴᱟᱝ ᱵᱟᱹᱵᱩ ᱢᱮᱱᱟᱭ ᱛᱟᱹᱞᱤᱧᱟ, ᱢᱤᱫᱴᱟᱝ ᱢᱟᱹᱭ ᱢᱮᱱᱟᱭ ᱛᱟᱹᱞᱤᱧᱟ᱾ ᱟᱨ ᱵᱟᱹᱵᱩ ᱦᱚᱸ ᱱᱤᱛᱚᱜ ᱢᱟ ᱟᱹᱞᱤᱧ ᱠᱷᱚᱱ ᱦᱚᱸ ᱟᱹᱰᱤ ᱜᱟᱱᱮ ᱧᱩᱛᱩᱢᱚᱜᱼᱟ᱾ ᱦᱚᱞᱟ ᱢᱟᱫᱷᱮᱨ ᱜᱮ ᱫᱤᱥᱚᱢ ᱦᱚᱭᱮ, ᱟᱵᱚᱣᱟᱜ ᱵᱷᱟᱨᱚᱛ ᱫᱤᱥᱚᱢ ᱦᱚᱭᱮ ᱠᱷᱮᱞ ᱞᱮ ᱪᱟᱞᱟᱣ ᱞᱮᱱ ᱛᱟᱦᱮᱸᱜᱼᱟ ᱢᱟᱞᱚᱭᱮᱥᱤᱭᱟ᱾ ᱚᱸᱰᱮ ᱠᱷᱚᱱ ᱠᱚ ᱠᱷᱮᱞ ᱟᱹᱜᱩ ᱟᱠᱟᱫᱼᱟ, ᱟᱹᱰᱤ ᱧᱩᱛᱩᱢᱮ ᱠᱟᱢᱟᱣᱮᱫᱼᱟ, ᱜᱚᱨᱚᱵᱽ ᱞᱤᱧ ᱵᱩᱡᱷᱟᱹᱣᱮᱫᱼᱟ᱾ ᱪᱟᱹᱠᱨᱤ ᱞᱮᱫ ᱜᱮᱭᱟᱭ᱾ ᱟᱨ ᱤᱧᱟᱹᱜ ᱪᱟᱹᱠᱨᱤ ᱫᱚ ᱤᱧ ᱦᱚᱯᱚᱱ ᱵᱟᱵᱟ ᱴᱤᱥᱩ ᱨᱮ ᱛᱟᱦᱮᱸ ᱠᱟᱱᱟᱭ, ᱚᱸᱰᱮ ᱫᱚ ᱡᱟᱦᱟᱱᱟᱜ ᱠᱷᱟᱹᱯᱟᱹᱨᱤᱭᱟᱹ ᱠᱟᱹᱣᱡᱟᱹᱣ ᱠᱷᱟᱹᱛᱤᱨ ᱚᱸᱰᱮ ᱜᱮ ᱦᱚᱯᱚᱱ ᱟᱭᱳ ᱵᱤᱰᱨᱚᱭ ᱠᱮᱫ ᱛᱮ ᱮᱴᱟᱜ ᱦᱚᱯᱚᱱ ᱛᱮᱫ ᱠᱚᱲᱟ ᱪᱟᱹᱠᱨᱤ ᱠᱷᱟᱹᱲ ᱠᱮᱫᱮᱭᱟᱭ᱾ ᱠᱷᱟᱹᱲ ᱠᱮᱫ ᱠᱟᱛᱮ ᱱᱚᱣᱟ ᱫᱤᱥᱚᱢᱤᱧ ᱦᱮᱡ ᱮᱱᱟ᱾ ᱱᱚᱰᱮ ᱜᱮ ᱞᱮᱯᱷᱴ ᱟᱣᱩᱴ ᱯᱷᱩᱴᱵᱚᱞ ᱯᱞᱮᱭᱟᱨ ᱦᱤᱥᱟᱹᱵ ᱛᱮ ᱱᱩᱭ ᱜᱳᱵᱤᱱᱫᱚ ᱢᱟᱱᱰᱤ ᱛᱟᱹᱠᱤᱱ ᱜᱮᱠᱤᱱ ᱥᱤᱞᱮᱠᱴᱮᱰ ᱞᱤᱫᱤᱧ ᱛᱮ 76 ᱥᱟᱞ ᱨᱮᱞᱤᱧ ᱚᱠᱴᱳᱵᱚᱨ ᱪᱟᱸᱫᱳ ᱞᱤᱧ ᱵᱚᱞᱚ ᱞᱮᱱᱟ᱾ ᱵᱚᱞᱚ ᱯᱚᱨᱮ ᱟᱫᱚ ᱚᱱᱚᱞᱤᱭᱟᱹ ᱵᱟᱹᱭ ᱵᱟᱹᱭ ᱛᱮ ᱞᱤᱧ ᱜᱟᱨᱮᱫ ᱛᱟᱦᱮᱸᱫ᱾ ᱜᱳᱵᱤᱱᱫᱚ ᱢᱟᱱᱰᱤ ᱛᱤᱠᱤᱱ ᱜᱮ, ᱦᱚᱧᱦᱟᱨᱤᱧ ᱛᱤᱠᱤᱱ ᱢᱮᱱᱟ, "ᱛᱟᱦᱞᱮ ᱡᱟᱶᱟᱭ, ᱟᱢ ᱫᱚ ᱵᱷᱟᱹᱜᱤ ᱥᱤᱵᱤᱞ ᱟᱲᱟᱝ ᱢᱮᱱᱟᱜ ᱛᱟᱢᱟ, ᱟᱨ ᱢᱟᱱᱛᱟᱨ ᱠᱚᱦᱚᱸ ᱴᱷᱤᱠᱮᱢ ᱞᱟᱹᱭ ᱫᱟᱲᱮᱭᱟᱜ ᱠᱟᱱᱟ, ᱰᱟᱭᱞᱚᱜᱽ ᱠᱚᱦᱚᱸ ᱴᱷᱤᱠᱮᱢ ᱞᱟᱹᱭ ᱫᱟᱲᱮᱭᱟᱜ ᱠᱟᱱᱟ, ᱡᱟᱛᱨᱟ ᱚᱞ ᱛᱟᱵᱚᱱ ᱢᱮ᱾" ᱟᱫᱚ ᱜᱳᱵᱤᱱᱫᱚ ᱦᱚᱧᱦᱟᱨᱤᱧ ᱟᱫᱚ ᱡᱟᱛᱨᱟᱭ ᱚᱞ ᱠᱮᱫᱼᱟ᱾ ᱪᱮᱫ ᱮ ᱚᱞ ᱠᱮᱫᱼᱟ? ᱧᱩᱛᱩᱢ ᱟᱫᱼᱟ ᱞᱤᱧ ᱯᱟᱯ ᱫᱷᱟᱹᱨᱛᱤ᱾ ᱯᱟᱯ ᱫᱷᱟᱹᱨᱛᱤ ᱚᱞ ᱡᱚᱠᱷᱚᱱ ᱚᱞᱤᱧ ᱦᱩᱭᱩᱜ ᱠᱟᱱᱟ, ᱩᱱ ᱡᱚᱠᱷᱚᱱ ᱵᱟᱹᱧ ᱚᱞ ᱫᱟᱲᱮᱭᱟᱜ ᱠᱟᱱᱟ᱾ ᱵᱮᱴᱟ ᱥᱚᱨᱜᱤᱭᱚ ᱠᱟᱱᱜᱚᱭ ᱢᱩᱨᱢᱩ ᱛᱤᱠᱤᱱ, ᱱᱩᱠᱤᱱ ᱜᱚᱲᱚ ᱥᱚᱯᱚᱦᱚᱫ ᱛᱮ ᱱᱟᱦᱟᱪᱟᱨ ᱵᱩᱦᱤ ᱫᱚᱞᱤᱧ ᱚᱞ ᱠᱮᱜᱼᱟ᱾ ᱚᱱᱟ ᱵᱩᱦᱤ ᱡᱟᱛᱨᱟ ᱛᱮᱜᱮ ᱱᱟᱜ ᱟᱹᱞᱤᱧ ᱫᱚᱞᱤᱧ, ᱟᱫᱚ ᱱᱚᱣᱟ ᱧᱟᱯᱟᱢ ᱧᱟᱯᱟᱢ ᱛᱮ ᱚᱠᱚᱭ ᱠᱩᱲᱤ ᱜᱤᱫᱽᱨᱟᱹᱣᱟᱜ ᱵᱮᱥ ᱟᱲᱟᱝ ᱢᱮᱱᱟᱜᱼᱟ, ᱟᱫᱚ ᱟᱹᱞᱤᱧ ᱜᱮ ᱦᱚᱧᱦᱟᱨᱤᱭᱟᱹ ᱞᱤᱧ ᱦᱮᱡ ᱮᱱᱟ, ᱢᱟᱡᱷᱯᱟᱲᱟ ᱟᱹᱛᱩ ᱧᱮᱞ ᱠᱮᱫᱮᱭᱟᱞᱤᱧ ᱡᱮ ᱵᱟᱝᱟ ᱴᱷᱤᱠ ᱜᱮᱭᱟ, ᱜᱟᱱᱚᱜ ᱜᱮᱭᱟ᱾ ᱱᱚᱝᱠᱟ ᱱᱚᱝᱠᱟ ᱫᱚ ᱥᱩᱯᱤᱵᱩᱞ ᱱᱟᱹᱲᱤ ᱛᱮ ᱛᱚᱯᱚᱞ ᱦᱩᱭᱱᱟ᱾ ᱪᱷᱩᱴᱠᱤ ᱢᱮᱱᱛᱮ ᱫᱚ ᱱᱟᱦᱟᱜ ᱞᱤᱧ ᱜᱩᱲᱫᱟᱹᱣ ᱧᱟᱯᱟᱢ ᱮᱱᱟ᱾ ᱟᱨ ᱱᱩᱭᱟᱜ ᱨᱟᱦᱟ ᱟᱲᱟᱝ ᱛᱮᱜᱮ ᱟᱹᱞᱤᱧ ᱫᱚ ᱱᱤᱛᱚᱜ ᱦᱚᱸ ᱢᱮᱱᱟᱜ ᱞᱤᱧ ᱜᱮᱭᱟ, ᱵᱟᱨᱭᱟ ᱟᱹᱠᱤᱱ ᱵᱤᱴᱤ ᱛᱤᱠᱤᱱ ᱟᱨ ᱢᱟᱨᱟᱝ ᱮᱨᱟ ᱢᱤᱫᱴᱮᱱ ᱠᱩᱲᱤ ᱜᱤᱫᱽᱨᱟᱹ, ᱢᱤᱫᱴᱮᱱ ᱠᱚᱲᱟ ᱜᱤᱫᱽᱨᱟᱹ ᱛᱟᱹᱞᱤᱧ ᱟᱨ ᱵᱟᱨᱭᱟ ᱠᱩᱲᱤ ᱜᱤᱫᱽᱨᱟᱹ, ᱩᱱᱠᱤᱱ ᱦᱚᱸ ᱵᱟᱹᱠᱩᱞ ᱚᱲᱟᱜ ᱨᱮᱱ ᱨᱮᱜᱮ ᱠᱤᱱ ᱡᱟᱶᱟᱭ ᱟᱠᱟᱱᱟ᱾ ᱟᱨ ᱡᱟᱶᱟᱭ ᱠᱚᱫᱚ ᱠᱚ ᱱᱟᱥᱮ ᱩᱰᱤᱡ ᱠᱚ ᱯᱨᱟᱭᱵᱷᱮᱴ ᱠᱚᱨᱮ ᱠᱚ ᱵᱟᱦᱨᱮ ᱠᱚᱨᱮ ᱠᱚ ᱠᱟᱹᱢᱤ ᱠᱟᱱᱟ᱾ ᱱᱮᱜᱼᱮ ᱱᱤᱭᱟᱹ ᱠᱚ ᱠᱟᱛᱷᱟ ᱞᱟᱹᱭ ᱠᱟᱛᱮ ᱜᱮ ᱢᱟ ᱟᱢ ᱠᱟᱹᱴᱤᱡ ᱞᱟᱹᱭ ᱛᱟᱞᱟᱝ ᱢᱮ᱾ ᱤᱧ ᱫᱚ ᱥᱮᱨᱮᱧ ᱥᱮᱨᱮᱧ ᱠᱟᱱᱟ ᱵᱟᱝᱠᱷᱟᱱ᱾ ᱚᱱᱟ ᱨᱟᱦᱟᱧ ᱞᱟᱹᱭ ᱠᱟᱜ ᱫᱚ᱾ ᱱᱚᱜᱼᱚ ᱱᱚᱣᱟ ᱠᱚ ᱮᱢ ᱠᱟᱛᱮ ᱜᱮ ᱱᱟᱦᱟᱜ ᱟᱹᱞᱤᱧ ᱫᱚ ᱠᱷᱟᱴᱚ ᱢᱚᱪᱟ ᱛᱮᱞᱤᱧ ᱢᱩᱪᱟᱹᱫ ᱠᱮᱫᱟ᱾ ᱱᱩᱠᱤᱱᱟᱜ ᱫᱚ ᱢᱮᱱᱚᱠᱟ ᱢᱟᱱᱰᱤ᱾ ᱡᱟᱱᱟᱢ ᱵᱟᱹᱨᱯᱟᱫᱟ ᱜᱨᱟᱢ, ᱥᱚᱝᱠᱷᱟ ᱵᱚᱸᱜᱟ ᱜᱨᱟᱢ ᱯᱚᱧᱪᱟᱭᱮᱛ, ᱵᱟᱹᱨᱯᱟᱫᱟ ᱡᱟᱯᱟᱜ᱾ ᱱᱤᱛᱚᱜ ᱫᱚ ᱢᱟᱡᱷᱯᱟᱲᱟ ᱨᱮ ᱢᱮᱱᱟᱜ ᱞᱤᱧᱟ ᱢᱟᱹᱡᱷᱤ ᱞᱮᱠᱟᱛᱮ ᱱᱟᱦᱟᱜ᱾ ᱟᱫᱚ ᱩᱱ ᱡᱚᱦᱚᱜ ᱫᱚ ᱮᱯᱷᱤᱰᱮᱵᱷᱤᱴ ᱠᱟᱛᱮ ᱞᱤᱧ ᱥᱳᱭ ᱞᱮᱱ ᱜᱮᱭᱟ᱾ ᱱᱤᱛᱚᱜ ᱫᱚ ᱱᱟᱦᱟᱜ ᱱᱚᱝᱠᱟ᱾ ᱵᱚᱸᱜᱟ, ᱵᱟᱜᱽᱲᱟ ᱵᱚᱸᱜᱟ ᱠᱚ ᱞᱟᱹᱭᱟ᱾ ᱚᱱᱛᱮ ᱠᱷᱚᱱ ᱡᱚᱠᱷᱚᱱ ᱞᱮ ᱦᱮᱡ ᱮᱱᱟ ᱛᱟᱲᱟᱢ ᱟᱛᱮ᱾ ᱨᱚᱢᱮᱥ ᱢᱩᱨᱢᱩ ᱟᱨ ᱵᱟᱹᱦᱩ ᱛᱤᱧᱟᱜ ᱧᱩᱛᱩᱢ ᱫᱚ ᱥᱩᱠᱷᱤ ᱢᱩᱨᱢᱩ᱾ ᱣᱟᱨᱠᱥᱚᱯ ᱨᱮᱞᱤᱧ ᱠᱟᱹᱢᱤ ᱛᱟᱦᱮᱸᱫ᱾ 1988 ᱥᱟᱞ ᱨᱮᱞᱤᱧ ᱡᱚᱭᱮᱱ ᱞᱮᱫᱼᱟ ᱟᱨ 2022 ᱨᱮ ᱱᱮ ᱠᱟᱞ ᱨᱮᱞᱤᱧ᱾ ᱟᱫᱚ ᱞᱩᱫᱽᱨᱟᱹ ᱵᱟᱹᱵᱩ ᱛᱮᱞᱮ ᱟᱹᱰᱤ ᱡᱳᱨ ᱜᱟᱛᱮ ᱞᱮᱠᱟᱞᱮ ᱛᱟᱦᱮᱸ ᱠᱟᱱᱟ᱾ ᱟᱨ ᱟᱵᱚᱣᱟᱜ ᱥᱟᱱᱛᱟᱲ ᱥᱟᱶᱛᱟ ᱨᱮᱱᱟᱜ ᱥᱩᱥᱟᱹᱨ ᱠᱟᱹᱢᱤ ᱨᱮ ᱡᱚᱛᱚ ᱨᱮᱜᱮ ᱡᱚᱯᱲᱟᱣ ᱛᱟᱦᱮᱸ᱾ ᱛᱚ ᱟᱹᱞᱤᱧᱟᱜ ᱧᱩᱛᱩᱢ ᱫᱚ ᱫᱩᱞᱟᱞ ᱢᱟᱱᱰᱤ, ᱠᱚᱞᱭᱟᱱᱤ 14 ᱱᱚᱢᱵᱚᱨ ᱛᱮ ᱚᱲᱟᱜ, ᱦᱟᱹᱨᱤ ᱢᱟᱱᱰᱤ᱾ ᱠᱚᱞ ᱛᱮᱜᱮ ᱞᱤᱧ ᱵᱷᱚᱨᱛᱤ ᱠᱟᱱᱟ ᱠᱟᱸᱪᱨᱟᱯᱟᱲ ᱣᱟᱨᱠᱥᱚᱯ ᱨᱮ᱾ ᱟᱹᱞᱤᱧ ᱜᱤᱫᱽᱨᱟᱹ ᱢᱤᱫᱴᱮᱱ ᱢᱮᱱᱟᱭ ᱛᱟᱹᱞᱤᱧᱟ, ᱠᱞᱟᱥ 5 ᱨᱟᱠᱟᱵ ᱟᱠᱟᱱ ᱛᱟᱹᱞᱤᱧᱟ, ᱠᱩᱲᱤ ᱜᱤᱫᱽᱨᱟᱹ ᱠᱟᱱ ᱛᱟᱹᱞᱤᱧᱟ᱾ ᱟᱨ ᱫᱤᱥᱚᱢ ᱟᱹᱛᱩ ᱫᱚ ᱵᱟᱵᱟ ᱛᱟᱠᱚ ᱠᱚ ᱤᱭᱟᱹ ᱞᱮᱜᱼᱟ, ᱟᱹᱞᱤᱧ ᱫᱚ ᱚᱱᱟ ᱦᱚᱸ ᱵᱟᱹᱞᱤᱧ ᱴᱷᱤᱠᱟᱹᱭᱟ, ᱛᱚᱵᱮ ᱛᱩᱯᱛᱤᱯᱟᱫᱟ ᱛᱮᱫ ᱞᱤᱧ ᱵᱟᱲᱟᱭᱟ᱾ ᱫᱚᱞᱤᱧ ᱧᱟᱢ ᱟᱠᱟᱫᱼᱟ ᱤᱱᱠᱟᱹ 83 ᱥᱟᱞ ᱠᱚᱥᱮᱱ᱾ ᱚᱱᱟ ᱫᱚ ᱦᱟᱱᱟ ᱦᱟᱣᱲᱟ ᱴᱤᱠᱤᱭᱟ ᱯᱟᱲᱟ ᱡᱤᱨᱟᱹᱣ ᱮᱱᱟ᱾ ᱟᱹᱞᱤᱧᱟᱜ ᱧᱩᱛᱩᱢ ᱦᱩᱭᱩᱜ ᱠᱟᱱᱟ ᱵᱚᱱᱚᱢᱟᱞᱤ ᱢᱩᱨᱢᱩ᱾ ᱟᱹᱛᱩ ᱦᱟᱣᱲᱟ ᱞᱤᱧ ᱪᱟᱞᱟᱜ ᱠᱟᱱᱟ᱾ ᱟᱹᱞᱤᱧ 1990 1 ᱡᱟᱱᱩᱣᱟᱨᱤ 23 ᱢᱩᱪᱟᱹᱫ ᱠᱟᱛᱮ ᱟᱹᱰᱤ ᱧᱩᱛᱩᱢ ᱛᱟᱦᱮᱸ ᱠᱟᱱ ᱛᱟᱹᱞᱤᱧᱟ᱾ ᱛᱚ ᱚᱱᱟ ᱧᱩᱛᱩᱢ ᱛᱮᱜᱮ ᱟᱹᱰᱤ ᱦᱚᱲᱟᱜ ᱦᱚᱲ ᱠᱚ ᱪᱤᱱᱦᱟᱹᱣᱤᱧᱟ ᱮᱵᱚᱝ ᱠᱚ ᱵᱟᱰᱟᱭᱟ ᱡᱮ ᱩᱱᱤᱭᱟᱜ ᱧᱩᱛᱩᱢ ᱫᱚ ᱱᱚᱣᱟ ᱛᱟᱭ᱾ ᱛᱚ ᱢᱚᱱᱴᱩ ᱢᱚᱱᱴᱩ ᱠᱚ ᱦᱚᱦᱚᱣᱟᱹᱧᱟ, ᱠᱤᱱᱛᱩ ᱟᱥᱚᱞ ᱧᱩᱛᱩᱢ ᱫᱚ ᱵᱚᱱᱚᱢᱟᱞᱤ ᱢᱩᱨᱢᱩ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱞᱩᱵᱽᱞᱩ ᱵᱟᱹᱵᱩ ᱟᱨ ᱜᱳᱵᱤᱱᱫᱚ ᱢᱟᱱᱰᱤ ᱛᱟᱹᱠᱤᱱ ᱛᱮᱦᱮᱧ ᱱᱚᱰᱮ ᱠᱤᱱ ᱡᱟᱣᱨᱟ ᱦᱚᱪᱚ ᱟᱠᱟᱫ ᱵᱚᱱ ᱫᱚ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱦᱟᱯᱮᱱ ᱫᱤᱱ ᱨᱮ ᱚᱠᱚᱭ ᱵᱚᱱ ᱛᱟᱦᱮᱱᱟ ᱥᱮ ᱵᱟᱵᱚᱱ ᱛᱟᱦᱮᱱᱟ, ᱱᱚᱣᱟ ᱫᱚ ᱱᱟᱜ ᱪᱚᱴ ᱪᱟᱸᱫᱚ ᱜᱮ ᱵᱟᱰᱟᱭᱟ᱾ ᱛᱮᱦᱮᱧ ᱡᱮ ᱱᱚᱜᱼᱚᱭ ᱡᱟᱣᱨᱟ ᱫᱟᱲᱮ ᱟᱠᱟᱫ ᱚᱱᱟ ᱠᱤᱱ ᱟᱹᱞᱤᱧᱟᱜ ᱛᱚᱨᱚᱯ ᱥᱮᱫ ᱠᱷᱚᱱᱟᱜ ᱫᱷᱩᱱᱫᱽᱨᱩ ᱵᱟᱹᱵᱩ ᱫᱚ ᱟᱹᱰᱤ ᱥᱟᱭ ᱥᱟᱭ ᱥᱟᱨᱦᱟᱣ ᱞᱤᱧ ᱮᱢᱟᱭᱟ᱾ ᱛᱚ ᱱᱤᱭᱟᱹ ᱛᱟᱭᱱᱚᱢ ᱟᱹᱞᱤᱧ ᱞᱤᱧ ᱞᱟᱹᱭ ᱦᱚᱪᱚᱭᱮᱫᱼᱟ, ᱛᱚ ᱤᱧ ᱵᱟᱹᱦᱩ ᱫᱚ ᱦᱩᱭᱩᱜ ᱠᱟᱱᱟ ᱳᱰᱤᱥᱟ, ᱳᱰᱤᱥᱟ ᱨᱮᱜᱮ ᱫᱩᱣᱟᱹᱨ ᱵᱟᱯᱞᱟ ᱛᱮᱞᱤᱧ ᱵᱟᱯᱞᱟ ᱟᱠᱟᱱᱟ᱾ ᱵᱟᱨᱭᱟ ᱟᱹᱠᱤᱱ ᱟᱨ ᱢᱤᱫᱴᱟᱝ ᱢᱟᱹᱭ᱾ ᱟᱨ ᱥᱩᱨᱮᱥ ᱦᱟᱸᱥᱫᱟ, ᱥᱚᱨᱢᱟ ᱦᱟᱸᱥᱫᱟ, ᱟᱹᱛᱩ ᱫᱤᱥᱚᱢ ᱫᱚ ᱱᱚᱰᱮᱱᱟᱜ ᱫᱚ ᱢᱟᱥᱩᱱᱫᱟ, ᱡᱮᱞᱟ ᱫᱚ ᱩᱛᱛᱚᱨ 24 ᱯᱚᱨᱜᱚᱱᱟ ᱛᱟᱞᱮ, ᱛᱷᱟᱱᱟ ᱫᱟᱢᱰᱟᱸᱜᱟ ᱦᱩᱭᱩᱜ ᱠᱟᱱᱟ ᱦᱟᱛᱤᱢᱟᱨᱟ, ᱩᱰᱤᱥᱟ, ᱡᱮᱞᱟ ᱫᱚ ᱢᱚᱭᱩᱨᱵᱷᱚᱸᱡᱽ, ᱛᱷᱟᱱᱟ ᱫᱚ ᱥᱩᱨᱤᱭᱟᱯᱟᱛᱟ, ᱯᱳᱥᱴ ᱚᱯᱷᱤᱥ ᱫᱚ ᱵᱚᱲᱵᱟᱞᱤ᱾ ᱟᱹᱞᱤᱧ ᱨᱤᱱ ᱢᱤᱫᱴᱟᱝ ᱵᱟᱹᱵᱩ ᱟᱨ ᱵᱟᱨᱭᱟ ᱢᱟᱹᱭ ᱛᱟᱹᱠᱤᱱ ᱢᱮᱱᱟᱜ ᱠᱤᱱᱟ᱾ ᱵᱟᱹᱵᱩ ᱫᱚ ᱱᱟᱜ ᱵᱟᱹᱦᱩ ᱠᱚᱵᱚᱱ ᱟᱹᱜᱩ ᱟᱠᱟᱫ ᱠᱚᱣᱟ ᱱᱟᱜ, ᱟᱨ ᱢᱟᱨᱟᱝ ᱢᱟᱹᱭ ᱫᱚ ᱱᱟᱜ ᱩᱱᱤ ᱦᱚᱸᱭ ᱡᱟᱶᱟᱭ ᱟᱠᱟᱫᱮᱭᱟ᱾ ᱟᱫᱚ ᱵᱟᱹᱵᱩ ᱫᱚ ᱱᱟᱜ ᱩᱱᱤ ᱫᱚ ᱥᱠᱩᱞ ᱢᱟᱪᱮᱫ ᱠᱟᱱᱟᱭ, ᱟᱨ ᱢᱟᱹᱭ ᱵᱤᱴᱤ ᱦᱚᱸ ᱩᱱᱤ ᱦᱚᱸᱭ ᱡᱟᱶᱟᱭ ᱠᱟᱱᱟ ᱱᱟᱜ, ᱡᱟᱶᱟᱭ ᱦᱩᱭ ᱠᱟᱱᱟ ᱱᱟᱜ, ᱱᱚᱫᱤᱭᱟ ᱡᱮᱞᱟ ᱠᱚᱞᱟᱯᱩᱠᱷᱨᱤ᱾ ᱡᱟᱶᱟᱭ ᱜᱚᱝᱠᱮ ᱦᱚᱸ ᱩᱱᱤ ᱦᱚᱸ ᱥᱠᱩᱞ ᱢᱟᱪᱮᱫ᱾ ᱦᱚᱯᱚᱱ ᱵᱤᱴᱤ ᱜᱮ ᱢᱮᱱᱟᱭᱟ ᱱᱟᱜ, ᱩᱱᱤ ᱫᱚ ᱱᱟᱜ ᱵᱟᱝ ᱡᱟᱶᱟᱭ ᱦᱩᱭ ᱠᱟᱱᱟ᱾ ᱟᱹᱞᱤᱧᱟᱜ ᱪᱟᱹᱠᱨᱤ ᱞᱮᱠᱟ ᱛᱮᱫᱚ ᱱᱟᱜ 1984 ᱥᱟᱞ ᱨᱮ ᱩᱱ ᱡᱚᱠᱷᱚᱱ ᱤᱱᱰᱤᱭᱟᱱ ᱮᱭᱟᱨᱞᱟᱭᱤᱱᱥ ᱫᱚᱢᱫᱚᱢ ᱮᱭᱟᱨᱯᱳᱨᱴ ᱨᱮ ᱪᱟᱹᱠᱨᱤ ᱠᱟᱱ ᱛᱟᱦᱮᱸᱫ᱾ ᱟᱨ ᱯᱟᱥᱟᱯᱟᱥᱤ ᱢᱤᱫᱴᱮᱱ ᱮᱭᱟᱨᱞᱟᱭᱤᱱᱥ ᱛᱟᱦᱮᱸ ᱠᱟᱱᱟ, ᱢᱤᱫᱴᱮᱱ ᱛᱟᱦᱮᱸ ᱠᱟᱱᱟ ᱮᱭᱟᱨ ᱤᱱᱰᱤᱭᱟ, ᱢᱤᱫᱴᱮᱱ ᱛᱟᱦᱮᱸ ᱠᱟᱱᱟ ᱤᱱᱰᱤᱭᱟᱱ ᱮᱭᱟᱨᱞᱟᱭᱤᱱᱥ᱾ ᱟᱞᱮ ᱫᱚ ᱤᱱᱰᱤᱭᱟᱱ ᱮᱭᱟᱨᱞᱟᱭᱤᱱᱥ ᱨᱮ ᱵᱚᱞᱚ ᱞᱮᱱᱟ᱾ ᱯᱚᱨᱮᱛᱮ ᱚᱱᱟ ᱵᱟᱨᱭᱟ ᱮᱭᱟᱨᱞᱟᱭᱤᱱᱥ ᱢᱤᱫ ᱮᱱᱛᱮ ᱚᱱᱟ ᱢᱟᱨᱡᱟᱨ ᱮᱱᱟ, ᱢᱤᱫ ᱮᱱᱟ, ᱢᱤᱫ ᱴᱷᱮᱱ ᱮᱱᱟ᱾ ᱛᱮ ᱮᱭᱟᱨ ᱤᱱᱰᱤᱭᱟ ᱧᱩᱛᱩᱢ ᱛᱮᱜᱮ ᱪᱟᱹᱞᱩᱭᱮᱱᱟ᱾ ᱛᱚ ᱟᱹᱞᱤᱧ ᱦᱚᱸ ᱥᱮᱨᱢᱟ 2000 ᱪᱟᱹᱠᱨᱤ ᱫᱚ ᱟᱹᱞᱤᱧ ᱯᱮᱱᱮᱞ ᱟᱠᱟᱱ ᱥᱩᱨ ᱦᱚᱸ ᱵᱟᱹᱞᱤᱧ ᱵᱟᱲᱟᱭ ᱠᱟᱱ ᱛᱟᱦᱮᱸᱫ᱾ 82 ᱥᱟᱞ ᱥᱮᱫ ᱞᱤᱧ ᱦᱮᱡ ᱞᱮᱱᱟ ᱱᱚᱣᱟ ᱠᱟᱹᱢᱤ ᱠᱚ ᱴᱤᱴᱟᱜᱚᱲ ᱥᱮᱫ᱾ ᱟᱫᱚ ᱤᱱᱴᱟᱨᱵᱷᱤᱭᱩ ᱠᱚ ᱮᱢ ᱵᱟᱲᱟ ᱠᱟᱛᱮ ᱞᱤᱧ ᱪᱟᱞᱟᱣ ᱮᱱᱟ ᱫᱤᱥᱚᱢ ᱥᱮᱫ᱾ ᱟᱫᱚ ᱨᱩᱣᱟᱹᱲ ᱠᱟᱛᱮ ᱡᱮ ᱞᱤᱧ ᱯᱮᱱᱮᱞ ᱟᱠᱟᱱᱟ, ᱚᱱᱟ ᱦᱚᱸ ᱵᱟᱹᱞᱤᱧ ᱵᱟᱲᱟᱭᱟ᱾ ᱡᱟᱠ, ᱱᱚᱛᱮ ᱨᱮ ᱯᱮᱱᱮᱞ ᱧᱟᱢ ᱠᱟᱛᱮ, ᱟᱫᱚ ᱵᱟᱝ ᱵᱟᱲᱟᱭ ᱠᱟᱛᱮ᱾ ᱥᱚᱨᱮᱱ ᱵᱚᱝᱥᱚ ᱨᱤᱱᱤᱡ ᱠᱩᱲᱤ ᱜᱤᱫᱽᱨᱟᱹ ᱠᱟᱱᱟᱭ ᱟᱹᱞᱤᱧ ᱮᱨᱟ ᱫᱚ᱾ ᱛᱚ ᱟᱹᱞᱤᱧᱟᱜ ᱱᱤᱛᱚᱜ ᱵᱚᱨᱛᱚᱢᱟᱱ ᱟᱹᱛᱩ ᱚᱲᱟᱜ ᱦᱩᱭᱩᱜ ᱠᱟᱱ ᱛᱟᱹᱞᱤᱧᱟ ᱢᱟᱥᱩᱱᱰᱟ, ᱛᱳᱭᱞᱚᱠᱠᱷᱚᱯᱩᱨ᱾ ᱛᱳᱭᱞᱚᱠᱠᱷᱚᱯᱩᱨ ᱫᱚ ᱵᱟᱠᱚ ᱪᱤᱱᱦᱟᱹᱣᱟ, ᱢᱟᱥᱩᱱᱰᱟ ᱜᱮᱠᱚ ᱪᱤᱱᱦᱟᱹᱣᱟ ᱡᱟᱹᱥᱛᱤ᱾ ᱟᱨ ᱟᱹᱞᱤᱧᱟᱜ ᱱᱟᱹᱭᱦᱟᱹᱨ ᱫᱚ ᱦᱩᱭᱩᱜ ᱠᱟᱱᱟ ᱢᱚᱞᱞᱟᱵᱤᱞᱟᱹ᱾ ᱟᱨ ᱟᱹᱞᱤᱧᱟᱜ ᱵᱩᱠᱟᱹ ᱛᱚᱯᱟ ᱟᱹᱛᱩ ᱫᱚ ᱦᱩᱭᱩᱜ ᱠᱟᱱᱟ ᱥᱟᱞᱛᱤ᱾ ᱚᱸᱰᱮ ᱜᱮ ᱟᱹᱞᱤᱧᱟᱜ ᱡᱟᱱᱟᱢ ᱟᱹᱛᱩ ᱫᱚ᱾ ᱢᱮᱱᱠᱷᱟᱱ 5 ᱥᱮᱨᱢᱟ ᱵᱚᱭᱚᱥ ᱨᱮ, ᱤᱱᱟᱹ ᱥᱚᱢᱚᱭ ᱠᱷᱩᱵ ᱨᱩᱣᱟᱹ ᱦᱟᱹᱥᱩ ᱪᱟᱞᱟᱜ ᱠᱟᱱ ᱛᱟᱦᱮᱸᱫ, ᱫᱤᱥᱚᱢ ᱨᱩᱣᱟᱹ᱾ ᱥᱮᱛᱟᱜ ᱢᱤᱫᱴᱟᱝ ᱠᱷᱟᱱ ᱛᱟᱨᱟᱥᱤᱧ ᱢᱤᱫᱴᱟᱝ, ᱱᱚᱜᱼᱚ ᱱᱚᱝᱠᱟ ᱦᱚᱲ ᱵᱟᱠᱚ ᱛᱟᱦᱮᱱ ᱠᱟᱱ ᱛᱟᱦᱮᱸᱫ᱾ ᱩᱱ ᱥᱚᱢᱚᱭ ᱦᱚᱲ ᱜᱚᱴᱟ ᱪᱷᱤᱛᱤ ᱵᱤᱛᱤ ᱯᱟᱥᱱᱟᱣ ᱞᱮᱱᱟ ᱠᱚ᱾ ᱩᱱ ᱡᱚᱦᱚᱜ ᱱᱚᱰᱮ ᱦᱟᱸᱜ ᱟᱹᱞᱤᱧ ᱞᱤᱧ ᱦᱮᱡᱼᱟ, ᱵᱟᱵᱟ ᱛᱟᱠᱚ ᱠᱚ ᱦᱮᱡᱼᱟ᱾ ᱛᱚ ᱟᱹᱞᱤᱧᱟᱜ ᱚᱞᱚᱜ ᱯᱟᱲᱦᱟᱣ ᱫᱚ ᱟᱫᱷᱟᱴᱟ ᱥᱠᱩᱞ, ᱠᱚᱞᱮᱡᱽ ᱫᱚ ᱦᱩᱭᱩᱜ ᱠᱟᱱᱟ ᱵᱚᱝᱠᱤᱢ ᱪᱚᱱᱫᱨᱚ, ᱥᱨᱤ ᱵᱚᱝᱠᱤᱢ ᱪᱚᱱᱫᱨᱚ ᱱᱚᱭᱦᱟᱴᱤ᱾ ᱟᱨ ᱟᱹᱞᱤᱧ ᱫᱚ ᱞᱮᱠᱟᱛᱮ ᱫᱚ ᱮᱯᱨᱮᱱᱴᱤᱥ ᱞᱤᱧ ᱛᱟᱦᱮᱸ ᱠᱟᱱᱟ ᱯᱩᱭᱞᱩ ᱤᱪᱷᱟᱯᱩᱨ ᱨᱟᱭᱯᱷᱮᱞ ᱯᱷᱮᱠᱴᱚᱨᱤ ᱨᱮ᱾ 4 ᱥᱮᱨᱢᱟ ᱞᱤᱧ ᱛᱟᱦᱮᱸ ᱠᱟᱱᱟ ᱤᱪᱷᱟᱯᱩᱨ ᱨᱟᱭᱯᱷᱮᱞ ᱯᱷᱮᱠᱴᱚᱨᱤ ᱨᱮ᱾ ᱚᱸᱰᱮ ᱠᱷᱚᱱ ᱚᱱᱟ ᱮᱯᱨᱮᱱᱴᱤᱥᱤᱯ ᱠᱚᱢᱯᱞᱤᱴ ᱠᱟᱛᱮ 3 ᱥᱮᱨᱢᱟ ᱵᱮᱠᱟᱨ ᱞᱤᱧ ᱛᱟᱦᱮᱸ ᱠᱟᱱᱟ᱾ ᱛᱟᱨᱯᱚᱨᱮ ᱞᱤᱧ ᱧᱟᱢ ᱞᱮᱜᱼᱟ ᱨᱮᱞ ᱨᱮ, ᱥᱤᱭᱟᱞᱫᱟ ᱨᱮ ᱯᱳᱥᱴᱤᱝ ᱞᱤᱧ ᱛᱟᱦᱮᱸ ᱠᱟᱱᱟ 1 ᱥᱮᱨᱢᱟ ᱞᱮᱠᱟ᱾ ᱛᱚ ᱚᱸᱰᱮ ᱠᱷᱚᱱ ᱛᱟᱭᱚᱢ ᱫᱟᱨᱟᱢ ᱟᱨᱦᱚᱸ ᱮᱭᱟᱨᱯᱳᱨᱴ ᱨᱮ ᱤᱱᱰᱤᱭᱟᱱ ᱮᱭᱟᱨᱞᱟᱭᱤᱱᱥ ᱨᱮᱞᱤᱧ ᱧᱟᱢ ᱞᱮᱜᱼᱟ᱾ ᱚᱱᱟ ᱤᱱᱰᱤᱭᱟᱱ ᱮᱭᱟᱨᱞᱟᱭᱤᱱᱥ ᱟᱨ ᱮᱭᱟᱨ ᱤᱱᱰᱤᱭᱟ ᱯᱚᱨᱮ ᱢᱟᱨᱡᱽ ᱠᱟᱛᱮ ᱢᱤᱫ ᱮᱱᱟ᱾ ᱟᱫᱚ ᱮᱭᱟᱨ ᱤᱱᱰᱤᱭᱟ ᱠᱷᱚᱱ ᱞᱤᱧ ᱨᱤᱴᱟᱭᱟᱨ ᱮᱱᱟ᱾ ᱮᱭᱟᱨ ᱤᱱᱰᱤᱭᱟ ᱨᱮᱫᱚ ᱟᱹᱞᱤᱧ ᱫᱚ ᱥᱟᱨᱵᱷᱤᱥ ᱤᱧᱡᱤᱱᱤᱭᱟᱨ ᱞᱮᱠᱟᱛᱮ ᱞᱤᱧ ᱨᱤᱴᱟᱭᱟᱨ ᱟᱠᱟᱱᱟ᱾ ᱟᱨ ᱚᱱᱟ ᱪᱟᱹᱠᱨᱤ ᱥᱩᱵᱟᱫ ᱛᱮ ᱟᱹᱞᱤᱧ ᱫᱚ ᱵᱷᱟᱨᱚᱛ, ᱵᱷᱟᱨᱚᱛ ᱵᱟᱦᱨᱮ ᱦᱚᱸᱞᱤᱧ ᱪᱟᱞᱟᱣ ᱟᱠᱟᱱᱟ᱾ ᱟᱨ ᱨᱤᱴᱟᱭᱟᱨ ᱯᱚᱨᱮ ᱱᱤᱛ ᱦᱚᱸ ᱟᱞᱮ ᱡᱟᱦᱟᱸ ᱯᱟᱥ ᱞᱮ ᱧᱟᱢᱟ, ᱥᱟᱨᱟ ᱯᱨᱤᱛᱷᱤᱵᱤ ᱨᱮᱱᱟᱜ ᱯᱟᱥ ᱞᱮ ᱧᱟᱢᱟ, ᱡᱟᱦᱟᱸ ᱨᱮᱜᱮ ᱞᱮ ᱪᱟᱞᱟᱜᱼᱟ, ᱵᱤᱱᱟᱹ ᱯᱚᱭᱥᱟ ᱛᱮᱜᱮ ᱞᱮ ᱪᱟᱞᱟᱣ ᱫᱟᱲᱮᱭᱟᱜᱼᱟ, ᱚᱱᱟ ᱯᱟᱥ ᱟᱞᱮ ᱞᱮ ᱧᱟᱢᱟ᱾ ᱟᱞᱮ ᱯᱷᱮᱢᱮᱞᱤ ᱨᱮ ᱡᱟᱦᱟᱸᱭ ᱠᱚᱣᱟᱜ ᱧᱩᱛᱩᱢ ᱦᱟᱸᱜ ᱚᱸᱰᱮ ᱟᱭᱰᱮᱱᱴᱤᱴᱤ ᱠᱟᱨᱰ ᱞᱮᱠᱟᱛᱮ ᱢᱮᱱᱟᱜᱼᱟ, ᱟᱫᱚ ᱚᱱᱟ ᱱᱤᱛ ᱦᱚᱸᱞᱮ ᱧᱟᱢ ᱜᱮᱭᱟ᱾ ᱢᱤᱫ ᱥᱚᱢᱚᱭ 16ᱴᱤ ᱞᱮ ᱧᱟᱢ ᱛᱟᱦᱮᱸᱫ, ᱱᱮᱛᱟᱨ ᱠᱚᱢ ᱟᱠᱟᱱᱟ᱾ ᱟᱫᱚ ᱚᱱᱟ ᱫᱚ ᱟᱢ ᱫᱚ ᱵᱷᱟᱨᱚᱛ ᱵᱟᱦᱨᱮ ᱦᱚᱸᱢ ᱪᱟᱞᱟᱣ ᱫᱟᱲᱮᱭᱟᱜᱼᱟ, ᱵᱷᱟᱨᱚᱛ ᱵᱷᱤᱛᱨᱤ ᱨᱮᱦᱚᱸᱢ ᱪᱟᱞᱟᱣ ᱫᱟᱲᱮᱭᱟᱜᱼᱟ᱾ ᱱᱚᱣᱟ ᱦᱩᱭᱩᱜ ᱠᱟᱱᱟ ᱢᱚᱴᱟᱢᱩᱴᱤ ᱪᱟᱹᱠᱨᱤ ᱨᱮᱱᱟᱜ ᱩᱯᱨᱩᱢ ᱫᱚ᱾ ᱟᱨ ᱟᱹᱞᱤᱧ ᱨᱮᱱ, ᱟᱨ ᱦᱳᱭ, ᱟᱹᱞᱤᱧ ᱦᱟᱸᱜ ᱮᱨᱟᱭᱤᱡ, ᱟᱞᱮᱭᱟᱜ ᱫᱤᱥᱚᱢ, ᱟᱹᱛᱩ ᱫᱤᱥᱚᱢ ᱦᱩᱭᱩᱜ ᱠᱟᱱᱟ, ᱫᱤᱥᱚᱢ ᱚᱲᱟᱜ ᱫᱚ ᱦᱩᱭᱩᱜ ᱠᱟᱱᱟ ᱫᱷᱟᱹᱛᱠᱟᱹ ᱟᱹᱛᱩ, ᱢᱟᱱᱮ ᱦᱟᱹᱛᱤᱢᱟᱰᱟ ᱫᱷᱟᱹᱛᱠᱟᱹ, ᱚᱱᱟ ᱵᱟᱜᱽᱲᱟ, ᱚᱱᱟ ᱥᱩᱨ ᱨᱮ ᱡᱟᱦᱟᱸ ᱫᱷᱟᱹᱛᱠᱟᱹ᱾ ᱟᱨ ᱟᱹᱞᱤᱧ ᱮᱨᱟ ᱛᱟᱠᱚ ᱱᱩᱠᱩ, ᱟᱹᱞᱤᱧᱟᱜ ᱫᱤᱥᱚᱢ ᱨᱮᱱᱟᱜ ᱱᱟᱹᱭᱦᱟᱹᱨ ᱫᱚ ᱦᱩᱭᱩᱜ ᱠᱟᱱᱟ ᱯᱩᱠᱩᱨᱤᱭᱟᱹ᱾ ᱟᱫᱚ ᱡᱟᱭᱦᱳᱠ, ᱟᱹᱞᱤᱧ 1913 ᱥᱟᱞ ᱨᱮ, 2013 ᱨᱮᱞᱤᱧ ᱨᱤᱴᱟᱭᱟᱨ ᱟᱠᱟᱱᱟ᱾ ᱨᱤᱴᱟᱭᱟᱨ ᱯᱚᱨᱮ ᱫᱚ ᱦᱟᱸᱜ ᱥᱟᱶᱛᱟ ᱠᱟᱹᱢᱤ ᱥᱟᱞᱟᱜ ᱜᱮ ᱟᱹᱣᱨᱤ ᱨᱤᱴᱟᱭᱟᱨ ᱠᱷᱚᱱ ᱜᱮ ᱦᱟᱸᱜ ᱡᱚᱯᱲᱟᱣ ᱢᱮᱱᱟᱜ ᱞᱤᱧᱟ᱾ ᱟᱵᱚ ᱡᱟᱦᱟᱸ ᱠᱚᱨᱮ ᱡᱟᱦᱟᱸ ᱥᱟᱶᱛᱟ ᱠᱟᱹᱢᱤ ᱠᱚ, ᱚᱱᱟ ᱠᱚᱨᱮ ᱥᱮᱱ ᱵᱟᱲᱟ ᱦᱩᱭᱩᱜ ᱜᱮᱭᱟ᱾ ᱚᱱᱠᱟ ᱞᱮᱠᱟᱛᱮ ᱦᱟᱸᱜ ᱥᱟᱱᱟᱢ ᱠᱚᱜᱮ ᱩᱯᱨᱩᱢ᱾ ᱱᱤᱛ ᱦᱟᱸᱜ ᱵᱚᱨᱛᱚᱢᱟᱱ ᱢᱟᱹᱡᱷᱤ ᱢᱟᱰᱣᱟ ᱟᱵᱚ ᱡᱟᱦᱟᱸ ᱱᱚᱫᱤᱭᱟ 24 ᱯᱟᱨᱜᱟᱱᱟ ᱢᱮᱱᱟᱜᱼᱟ, ᱱᱚᱣᱟ ᱨᱮ ᱡᱚᱯᱲᱟᱣ ᱢᱮᱱᱟᱜ ᱞᱤᱧᱟ᱾ ᱟᱨ ᱵᱟᱹᱵᱩ ᱢᱟᱹᱭ ᱛᱟᱠᱚ, ᱵᱟᱹᱵᱩ ᱫᱚ ᱢᱤᱫ ᱦᱚᱲ ᱜᱮᱭᱟᱭ ᱢᱟᱨᱟᱝ ᱟᱭ, ᱛᱚ ᱩᱱᱤ ᱦᱚᱸ ᱠᱚᱱᱴᱨᱟᱠᱪᱩᱣᱟᱞ ᱛᱮ ᱚᱸᱰᱮ ᱪᱟᱹᱠᱨᱤ ᱧᱟᱢ ᱞᱮᱜᱼᱟ ᱮᱭᱟᱨᱯᱳᱨᱴ ᱨᱮ, ᱟᱫᱚ ᱵᱟᱭ ᱛᱟᱦᱮᱸ ᱞᱮᱱᱟ, ᱢᱟᱱᱮ ᱜᱟᱛᱮ ᱠᱚᱲᱟ ᱩᱱᱤ ᱵᱟᱹᱜᱤ ᱦᱚᱴᱚᱣᱟᱜᱼᱟᱭ᱾ ᱟᱨ ᱢᱟᱹᱭ ᱛᱟᱠᱚ ᱠᱚ ᱯᱮ ᱦᱚᱲᱟ, ᱢᱟᱨᱟᱝ ᱫᱚ ᱡᱟᱶᱟᱭ ᱦᱩᱭ ᱠᱟᱱᱟ, ᱟᱨ ᱦᱩᱰᱤᱧ ᱠᱤᱱ ᱫᱚ ᱦᱟᱸᱜ, ᱛᱟᱞᱟᱭᱤᱡ ᱟᱨ ᱦᱩᱰᱤᱧ ᱠᱤᱱ ᱫᱚ ᱚᱲᱟᱜ ᱨᱮᱜᱮ ᱢᱮᱱᱟᱜ ᱠᱤᱱᱟ᱾ ᱢᱤᱫ ᱦᱚᱲ ᱫᱚ ᱜᱨᱮᱡᱩᱭᱮᱥᱚᱱ ᱵᱟᱭ ᱠᱚᱢᱯᱞᱤᱴ ᱫᱟᱲᱮ ᱠᱟᱣᱟ, ᱛᱟᱞᱟᱭᱤᱡ ᱫᱚ ᱥᱮᱠᱮᱱᱰ ᱤᱭᱟᱨ ᱨᱮ ᱵᱟᱹᱜᱤ ᱠᱮᱜᱼᱟᱭ, ᱟᱨ ᱦᱩᱰᱤᱧ ᱫᱚ ᱮᱢ ᱮ ᱠᱚᱢᱯᱞᱤᱴ ᱠᱟᱛᱮ ᱦᱚᱸ ᱚᱲᱟᱜ ᱨᱮᱜᱮ ᱢᱮᱱᱟᱭᱟ᱾ ᱟᱨ ᱛᱮᱦᱮᱧ ᱡᱟᱦᱟᱸ ᱟᱵᱚ ᱱᱚᱣᱟ ᱥᱟᱱᱟᱢ ᱠᱚᱣᱟᱜ ᱪᱚᱱᱫᱨᱚ ᱵᱟᱹᱵᱩᱣᱟᱜ ᱵᱚᱫᱚᱞᱟᱛᱮ ᱟᱨᱦᱚᱸ ᱥᱟᱱᱟᱢ ᱠᱚᱜᱮ ᱡᱟᱵᱚᱱ ᱥᱮᱴᱮᱨ ᱟᱠᱟᱱᱟ, ᱟᱞᱮ ᱫᱚ ᱦᱟᱸᱜ ᱥᱟᱱᱟᱢ ᱠᱚᱜᱮ ᱞᱮ ᱨᱚᱯᱚᱲ ᱠᱟᱱ ᱛᱟᱦᱮᱸᱫ, ᱱᱚᱝᱠᱟ ᱵᱚᱱ ᱫᱩᱲᱩᱵ ᱧᱟᱯᱟᱢ ᱧᱚᱜᱚᱜᱼᱟ ᱠᱟᱛᱮ